ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱥᱩᱱᱤᱞ ᱵᱚᱨᱚᱱ ᱢᱩᱨᱢᱩ᱾ ᱤᱧᱟᱹᱜ ᱯᱳᱭᱞᱳ ᱚᱱᱚᱬᱦᱮ ᱥᱤᱢ ᱨᱟᱜ᱾ ᱛᱟᱲᱟᱢ ᱟᱠᱟᱫᱟᱹᱧ ᱥᱤᱢ ᱨᱟᱜ, ᱥᱤᱢ ᱨᱟᱜ ᱛᱮ᱾ ᱦᱚᱨ ᱰᱟᱦᱟᱨ ᱥᱤᱥᱤᱨ ᱛᱚᱯᱚ ᱦᱟᱹᱨᱭᱟᱹᱲ ᱜᱷᱟᱥ ᱪᱮᱛᱟᱱ ᱪᱮᱛᱟᱱ, ᱱᱟᱹᱭ ᱜᱟᱰᱟ ᱵᱟᱹᱞᱤ ᱰᱟᱹᱰᱤ ᱫᱟᱜ ᱞᱮᱠᱟ ᱨᱤᱞᱟᱹᱢᱟᱞᱟ ᱦᱚᱭ ᱨᱮ᱾ ᱵᱟᱹᱱᱩᱜᱼᱟ ᱢᱟᱹᱱᱢᱤᱭᱟᱜ ᱠᱟᱨᱫᱷᱟᱹᱱᱤ ᱫᱟᱲᱮ, ᱟᱲᱟᱝ ᱨᱮᱭᱟᱜ ᱜᱟᱡᱟᱲ, ᱵᱟᱹᱱᱩᱜᱼᱟ ᱚᱴᱟᱝ ᱫᱷᱩᱲᱤ ᱨᱮᱭᱟᱜ ᱢᱟᱹᱠᱩᱣᱟᱹᱣ, ᱥᱮᱭᱟ ᱥᱤᱬᱤᱡ ᱫᱩᱦᱟᱹ ᱥᱚ᱾ ᱦᱚᱨ ᱜᱷᱟᱴ ᱨᱮ ᱵᱟᱹᱱᱩᱜᱼᱟ ᱦᱮᱡ ᱥᱮᱱ ᱨᱮᱭᱟᱜ ᱦᱟᱹᱭ ᱯᱷᱟᱹᱭ᱾ ᱮᱠᱮᱱ ᱥᱟᱢᱟᱝ ᱨᱮ ᱪᱷᱩᱲᱭᱟᱹᱣ ᱮᱛᱟᱝ ᱠᱩᱦᱲᱟᱹ ᱨᱮᱭᱟᱜ ᱡᱟᱞ᱾ ᱩᱱ ᱫᱚ ᱱᱟᱱᱟ ᱦᱩᱱᱟᱹᱨ ᱱᱮᱥᱟᱲ ᱵᱟᱦᱟ ᱥᱚᱸᱫᱷᱟᱲ ᱥᱚ, ᱢᱤᱫ ᱵᱟᱨᱭᱟ ᱪᱮᱬᱮᱭᱟᱜ ᱫᱩᱞᱟᱹᱲ ᱮᱯᱮᱢ ᱨᱟᱦᱟ ᱢᱮᱥᱟ ᱢᱮᱥᱟ ᱦᱮᱞᱠᱟᱣ ᱥᱮᱱᱚᱜ ᱠᱟᱱᱟ ᱱᱤᱨᱞᱟᱹ ᱦᱚᱭ ᱮᱛᱟᱝ ᱮᱛᱟᱝ᱾ ᱥᱮᱵᱮᱞ ᱨᱮᱭᱟᱲ ᱡᱷᱟᱨᱱᱟ ᱫᱟᱜ ᱟᱹᱛᱩᱜ ᱠᱟᱱ ᱞᱮᱠᱟ ᱞᱮᱜᱮᱢ ᱞᱮᱜᱮᱢ᱾ ᱦᱮᱞᱠᱟᱣ ᱱᱤᱨᱞᱟᱹ ᱦᱚᱭ ᱢᱤᱫ ᱛᱟᱛᱞᱮ ᱩᱢ ᱤᱫᱤᱧ ᱠᱟᱱᱟᱭ, ᱩᱱᱩᱢ ᱤᱫᱤᱧ ᱠᱟᱱᱟᱭ᱾ ᱩᱱᱟᱹᱜ ᱜᱮ ᱢᱚᱱᱮ ᱦᱩᱭᱩᱜ ᱠᱟᱱᱟ ᱜᱟᱰᱟ ᱫᱟᱜ ᱨᱮᱭᱟᱜ ᱡᱚᱵᱽᱨᱟ ᱥᱮᱭᱟᱞᱚᱢ ᱞᱮᱠᱟᱭ ᱵᱚᱦᱚᱭ ᱤᱫᱤᱭᱮᱫᱟ ᱡᱤᱭᱚᱱ ᱜᱟᱰᱟ ᱴᱮᱦᱟᱴ ᱯᱚᱴᱚᱢ ᱫᱩᱠ ᱟᱡᱟᱨ᱾ ᱦᱚᱲᱢᱚ ᱟᱹᱭᱠᱟᱹᱜ ᱠᱟᱱᱟ ᱨᱟᱣᱟᱞ, ᱟᱹᱰᱤ ᱱᱤᱯᱷᱩᱴ, ᱟᱹᱰᱤ ᱜᱮ ᱡᱤᱭᱟᱹᱲ᱾ ᱚᱱᱠᱟᱱ ᱦᱚᱲᱢᱚ ᱨᱮ ᱞᱮᱜᱮᱡ ᱞᱮᱜᱮᱡ ᱥᱟᱜᱮᱱ ᱢᱚᱱᱮ ᱟᱛᱮᱫ ᱛᱟᱲᱟᱢ ᱟᱠᱟᱫᱟᱹᱧ ᱢᱤᱫ ᱱᱟᱣᱟ ᱫᱷᱟᱹᱨᱛᱤ ᱨᱮᱭᱟᱜ ᱡᱤᱭᱚᱱ ᱦᱚᱨᱟ ᱨᱮ᱾ ᱫᱚᱥᱟᱨ ᱚᱱᱚᱬᱦᱮ, ᱦᱮᱞᱠᱟᱣ ᱢᱤᱫ᱾ ᱥᱟᱹᱢᱩᱫ ᱧᱮᱞᱛᱮ ᱡᱟᱦᱟᱸ ᱛᱤᱱᱟᱹᱜ ᱢᱟᱹᱦᱤᱨ, ᱩᱱᱟᱹᱜ ᱜᱮ ᱚᱱᱛᱚᱨ ᱨᱮ ᱦᱚᱵᱚᱨ ᱜᱩᱨᱞᱟᱹᱣ ᱵᱷᱟᱱᱰᱚ᱾ ᱠᱟᱢᱥᱟᱣ ᱦᱤᱡᱩᱜᱼᱟ ᱢᱤᱫ ᱮᱥᱟ ᱦᱮᱞᱠᱟᱣ, ᱡᱮᱞᱮᱠᱟ ᱢᱩᱜᱟᱹᱨ ᱛᱮ ᱠᱩᱴᱟᱹᱢ ᱟᱛᱮᱫ ᱢᱮᱱᱟᱭ ᱟᱲᱮ ᱜᱷᱩᱴᱩ ᱰᱷᱤᱯ᱾ ᱠᱚᱭᱚᱜ ᱨᱤᱦᱤᱴ ᱴᱷᱟᱶ, ᱢᱤᱫ ᱚᱠᱛᱮ ᱧᱮᱞᱛᱮ ᱢᱮᱞᱟᱱ ᱰᱟᱹᱦᱤ, ᱡᱤᱲᱤᱫ ᱵᱟᱹᱞᱤ ᱨᱮ ᱛᱟᱠᱮᱨ ᱵᱮᱲᱟ ᱟᱦᱞᱟ, ᱮᱠᱮᱱ ᱢᱮᱱᱮ ᱤᱲᱤᱡ᱾ ᱟᱡ ᱠᱟᱛᱷᱟᱭ ᱢᱮᱞᱟᱱ ᱰᱟᱹᱦᱤ ᱨᱮ ᱛᱟᱥᱮ ᱮᱠᱮᱱ ᱚᱱᱛᱚᱨ ᱨᱮᱭᱟᱜ ᱩᱢᱩᱞ᱾ ᱟᱨᱥᱤ ᱨᱮ ᱡᱷᱟᱞᱠᱟᱣ ᱨᱟᱠᱟᱵ ᱵᱟᱹᱞᱤ ᱚᱱᱛᱚᱨ ᱛᱮ ᱧᱮᱞ ᱞᱮᱠᱷᱟᱱ ᱟᱸᱜᱚᱡᱚᱜ ᱯᱟᱹᱨᱥᱤ᱾ ᱛᱮᱥᱟᱨ ᱚᱱᱚᱬᱦᱮ, ᱦᱚᱰᱜᱚᱨ᱾ ᱡᱟᱦᱟᱸ ᱨᱮᱜᱮ ᱛᱟᱦᱮᱸ ᱦᱚᱪᱚᱣᱟᱱ, ᱮᱛᱟᱝ ᱦᱚᱭ ᱛᱮᱜᱮ ᱦᱮᱞᱠᱟᱣ ᱦᱤᱡᱩᱜᱼᱟ ᱚᱱᱟ ᱨᱮᱭᱟᱜ ᱜᱩᱱᱟᱹᱱ ᱢᱚᱦᱚᱠ ᱥᱚ᱾ ᱟᱨ ᱥᱚ ᱪᱷᱩᱲᱭᱟᱹᱣ ᱮᱥᱮᱫ ᱦᱚᱭ ᱨᱮ ᱛᱟᱨᱥᱮᱜᱼᱟ ᱨᱩᱯ ᱨᱮᱭᱟᱜ ᱪᱚᱨᱚᱠ᱾ ᱵᱷᱚᱨ ᱛᱤᱠᱤᱱ ᱢᱚᱱᱮ ᱯᱮᱨᱮᱡ ᱫᱟᱲᱮ, ᱪᱟᱹᱴᱟᱹᱱᱤ ᱫᱷᱤᱨᱤ ᱵᱩᱨᱩ ᱠᱮᱪᱟᱜ ᱯᱚᱥᱟᱜ ᱯᱟᱨᱚᱢ, ᱮᱱᱦᱚᱸ ᱵᱟᱹᱱᱩᱜ ᱟᱱᱟᱴ᱾ ᱚᱱᱛᱚᱨ ᱨᱮ ᱡᱟᱦᱟᱸ ᱪᱮᱛᱟᱱ ᱠᱩᱥᱤ ᱫᱩᱞᱟᱹᱲ ᱞᱟᱹᱠᱛᱤ, ᱵᱤᱱ ᱦᱤᱫᱤᱡ ᱵᱟᱹᱱᱤᱡ ᱟᱯᱱᱟᱨ ᱟᱠᱟᱣᱱᱟᱭ ᱚᱱᱟ᱾ ᱟᱹᱜᱩ ᱟᱹᱜᱩ ᱫᱚᱦᱚ ᱡᱟᱣᱨᱟ, ᱢᱚᱱ ᱥᱩᱵᱟᱹ ᱥᱟᱡᱟᱣ ᱯᱮᱨᱮᱡ ᱢᱚᱱᱮ ᱵᱟᱜᱽᱣᱟᱱ, ᱡᱮᱞᱮᱠᱟ ᱱᱟᱣᱟ ᱵᱟᱹᱦᱩ ᱦᱚᱲᱢᱚ ᱯᱮᱨᱮᱡ ᱦᱚᱨᱚᱜ ᱵᱟᱸᱫᱮ, ᱵᱟᱝᱠᱷᱟᱱ ᱢᱤᱫᱴᱮᱱ ᱪᱷᱤᱢ ᱪᱷᱟᱣ ᱡᱮᱣᱮᱫ ᱪᱤᱛᱟᱹᱨ᱾ ᱱᱤᱛ ᱫᱚ ᱚᱠᱛᱮ ᱩᱢᱮᱨ ᱫᱟᱲᱮ ᱦᱟᱹᱥᱩᱨ, ᱵᱟᱭ ᱫᱟᱲᱮᱭᱟᱜ ᱠᱟᱱ ᱟᱯᱱᱟᱨ ᱛᱮ ᱡᱚᱛᱚᱱ ᱡᱚᱜᱟᱣ, ᱫᱷᱩᱲᱤ ᱞᱚᱥᱚ ᱯᱚᱸᱰᱚ ᱵᱤᱸᱫᱤ ᱜᱟᱱᱟᱜ ᱯᱮᱨᱮᱡ, ᱜᱩᱰᱩ ᱪᱩᱴᱤᱭᱟᱹ ᱥᱩᱥᱩᱨ ᱵᱟᱸᱠ ᱜᱤᱨᱟᱹᱵᱟᱥ, ᱵᱟᱝᱠᱷᱟᱱ ᱫᱟᱨᱮ ᱱᱟᱹᱲᱤ ᱞᱟᱴᱟ ᱜᱟᱡᱟᱲ ᱛᱮ ᱯᱮᱨᱮᱡ, ᱡᱮᱞᱮᱠᱟ ᱫᱤᱥᱟᱹ ᱟᱫ ᱦᱚᱲᱟᱜ ᱫᱷᱩᱨᱫᱩᱥᱩ ᱵᱚᱦᱚᱜ ᱩᱵ᱾ ᱠᱚᱭᱚᱜ ᱦᱮᱣᱟ ᱢᱮᱫ ᱛᱟᱹᱯᱤᱧᱟᱭ ᱟᱹᱱᱟᱹᱲᱤ ᱡᱚᱦᱚᱲ, ᱢᱚᱱᱮ ᱛᱟᱨᱮᱱ ᱨᱮ ᱜᱚᱜ ᱫᱚᱦᱚ ᱜᱮ ᱟᱱᱟᱴ᱾ ᱮᱠᱮᱱ ᱟᱢᱮᱞᱟ ᱢᱚᱱᱮ ᱟᱹᱭᱠᱟᱹᱜᱼᱟ ᱪᱷᱟᱸᱫᱟ ᱪᱷᱟᱸᱫᱟ, ᱦᱚᱴᱚᱜ ᱨᱮ ᱟᱠᱟ ᱢᱮᱱᱟᱜ ᱞᱮᱠᱟ ᱦᱚᱰᱜᱚᱨ᱾ ᱯᱩᱱᱟᱜ ᱚᱱᱚᱬᱦᱮ, ᱢᱟᱸᱡᱟᱱ ᱵᱮᱲᱟ᱾ ᱢᱟᱸᱡᱟᱱ ᱵᱮᱲᱟ ᱞᱮᱵᱲᱮᱡ ᱦᱤᱡᱩᱜ ᱠᱟᱱᱟ ᱵᱮᱨᱟᱜ ᱥᱤᱛᱩᱝ ᱛᱟᱨᱟᱥ᱾ ᱛᱩᱲᱤ ᱵᱟᱦᱟ ᱥᱟᱹᱲᱤ ᱯᱟᱞᱟᱴ ᱟᱠᱟᱱ ᱛᱮ ᱥᱟᱡᱟᱣ ᱞᱮᱵᱩ ᱵᱟᱦᱟ ᱨᱩᱯ ᱪᱷᱩᱲᱭᱟᱹᱣ ᱮᱫᱟᱭ ᱜᱚᱴᱟ ᱫᱷᱟᱹᱨᱛᱤ ᱨᱮᱭᱟᱜ ᱫᱟᱨᱮ ᱱᱟᱹᱲᱤ ᱨᱮ᱾ ᱩᱥᱩᱞ ᱫᱟᱨᱮ ᱩᱢᱩᱞ ᱟᱴᱮᱫ ᱮᱫᱟᱭ ᱚᱛ ᱨᱮ ᱡᱮᱞᱮᱧ ᱡᱮᱞᱮᱧ᱾ ᱞᱚᱞᱚ ᱟᱛᱟ ᱫᱷᱤᱨᱤ ᱵᱟᱹᱞᱤ ᱚᱴᱟᱝ ᱫᱷᱩᱲᱤ ᱨᱮ ᱚᱠᱚᱭ ᱪᱚᱝ ᱯᱚᱛᱟᱣ ᱮᱫᱟᱭ ᱦᱮᱢᱟᱞ᱾ ᱵᱟᱹᱭ ᱵᱟᱹᱭ ᱛᱮ ᱨᱮᱭᱟᱲ ᱤᱫᱤᱜ ᱠᱟᱱᱟ ᱜᱚᱴᱟ᱾ ᱢᱚᱱᱮ ᱦᱩᱭᱩᱜ ᱠᱟᱱᱟ ᱮᱛᱟᱝ ᱯᱷᱟᱹᱠᱲᱟᱹᱜ ᱟᱧᱪᱟᱨ ᱴᱩᱴᱩᱨᱩ ᱮᱥᱮᱫ ᱮᱫᱟᱭ ᱫᱷᱟᱹᱨᱛᱤ ᱜᱮ᱾ ᱜᱷᱟᱥ ᱰᱚᱜᱽ ᱨᱮ ᱟᱹᱭᱠᱟᱹᱜ ᱠᱟᱱᱟ ᱥᱤᱥᱤᱨᱟᱜ ᱯᱟᱸᱡᱟ᱾ ᱮᱠᱮᱱ ᱜᱷᱟᱥ ᱨᱮᱫᱚ ᱵᱟᱝ, ᱚᱱᱛᱚᱨ ᱨᱮᱦᱚᱸ ᱥᱤᱥᱤᱨ ᱦᱮᱢᱟᱞ᱾ ᱚᱱᱟᱛᱮ ᱡᱟᱹᱱᱤᱡ ᱚᱱᱠᱟ ᱞᱮᱠᱟ ᱥᱟᱹᱢᱩᱫ ᱚᱱᱛᱚᱨ ᱨᱮ ᱵᱟᱹᱱᱩᱜᱼᱟ ᱩᱢᱡᱷᱟᱹᱣ ᱪᱷᱤᱞᱠᱟᱹᱣ, ᱵᱟᱹᱱᱩᱜᱼᱟ ᱢᱟᱰᱨᱟᱣ ᱵᱟᱲᱟᱭ ᱪᱷᱟᱹᱴᱯᱟᱹᱴᱭᱟᱹ ᱦᱚᱭ ᱦᱤᱸᱥᱤᱫ᱾ ᱪᱟᱠᱟᱱᱰᱟ ᱥᱤᱨᱤᱥ ᱥᱤᱧ ᱟᱨᱟᱜ ᱟᱜ ᱯᱟᱥᱱᱟᱣ ᱯᱷᱟᱹᱠᱲᱟᱹ ᱛᱮᱦᱮᱧ ᱞᱮᱠᱟ ᱫᱚᱠᱚ ᱵᱟᱭ ᱮᱫᱟ ᱞᱟᱹᱴᱩᱢ ᱠᱟᱛᱮ᱾ ᱠᱟᱹᱦᱩ ᱠᱤᱥᱴᱤ ᱠᱩᱲᱤᱫᱟᱜ ᱢᱚᱱᱮ ᱨᱮ ᱞᱟᱸᱜᱟ ᱟᱹᱭᱠᱟᱹᱜ ᱠᱟᱱᱟ ᱩᱰᱟᱹᱣ ᱥᱮᱱᱚᱜ ᱦᱮᱞᱠᱟᱣ ᱦᱚᱭ ᱨᱮ᱾ ᱥᱟᱫᱚᱢ ᱠᱟᱢᱥᱟᱣ ᱵᱟᱝᱠᱷᱟᱱ ᱪᱩᱜᱩᱲ ᱛᱟᱲᱟᱢ ᱡᱟᱸᱜᱟ ᱦᱚᱸ ᱞᱟᱦᱟᱜ ᱠᱟᱱᱟ ᱛᱩᱱᱩᱢ ᱡᱚᱠᱷᱟ ᱵᱩᱡᱽ ᱵᱩᱡᱽ ᱛᱮ᱾ ᱚᱱᱛᱚᱨ ᱟᱨᱥᱤ ᱡᱷᱟᱞᱠᱟᱣ ᱟᱹᱪᱩᱨ ᱞᱮᱠᱷᱟᱱ ᱮᱠᱮᱱ ᱛᱟᱨᱥᱮ ᱵᱟᱲᱟᱭ ᱠᱟᱱᱟ ᱵᱮᱲᱦᱟᱭ ᱛᱮ ᱢᱟᱹᱦᱤᱨ ᱛᱷᱤᱨᱞᱟᱹ ᱵᱩᱡᱷᱟᱹᱣ ᱵᱩᱡᱽ ᱨᱮᱭᱟᱜ ᱜᱟᱵᱮ᱾ ᱢᱚᱬᱮᱭᱟᱜ ᱚᱱᱚᱬᱦᱮ᱾ ᱥᱮᱸᱜᱮᱞ ᱪᱮᱛᱟᱱ ᱨᱤᱧ ᱜᱤᱛᱤᱡ ᱟᱠᱟᱱ᱾ ᱢᱤᱢᱤᱫᱴᱮᱱ ᱧᱤᱫᱟᱹ ᱟᱸᱜᱟᱜ ᱨᱮ ᱟᱹᱭᱠᱟᱹᱜ ᱠᱟᱱᱟ ᱢᱤᱢᱤᱫᱴᱮᱱ ᱯᱤᱲᱦᱤ ᱯᱟᱨᱚᱢ ᱪᱟᱞᱟᱜ ᱠᱟᱱ ᱞᱮᱠᱟ᱾ ᱦᱮᱞᱠᱟᱣ ᱵᱟᱲᱟᱭ ᱠᱟᱱ ᱦᱚᱛᱚᱫ ᱵᱟᱦᱟ ᱥᱟᱹᱲᱤ ᱞᱮᱠᱟ ᱠᱷᱟᱹᱫ ᱫᱟᱸᱫᱮᱨ ᱠᱷᱚᱱ ᱜᱩᱨᱞᱟᱹᱣ ᱨᱟᱠᱟᱵ ᱠᱟᱱᱟ ᱚᱛ ᱞᱟᱛᱟᱨ ᱨᱮ ᱡᱚᱞᱚᱜ ᱠᱟᱱ ᱥᱮᱸᱜᱮᱞ ᱫᱩᱦᱟᱹ᱾ ᱩᱭᱩᱝ ᱮᱫᱟᱭ ᱜᱷᱟᱱᱮ ᱜᱮ ᱢᱟᱨᱥᱟᱞ ᱟᱦᱞᱟ ᱮᱞᱟᱝ᱾ ᱟᱠᱮᱨᱚᱜ ᱠᱟᱱᱟ ᱮᱠᱮᱱ ᱚᱱᱛᱚᱨ ᱠᱷᱟᱸᱫᱽᱨᱤ ᱠᱟᱪᱷᱟᱨᱮ᱾ ᱠᱟᱹᱴᱷᱱᱟᱹᱣ ᱢᱟᱭᱟᱝ ᱦᱚᱸ ᱚᱱᱟᱛᱮ ᱫᱩᱦᱟᱹ ᱞᱮᱠᱟ ᱚᱴᱟᱝᱚᱜ ᱠᱟᱱᱟ᱾ ᱚᱴᱟᱝᱚᱜ ᱠᱟᱱᱟ ᱢᱚᱱᱮ ᱵᱟᱲᱜᱮ ᱨᱮ ᱟᱨᱡᱟᱣ ᱫᱟᱲᱮ, ᱥᱟᱦᱟᱥ, ᱦᱟᱢᱟᱞ᱾ ᱛᱟᱲᱟᱢ ᱯᱟᱨᱚᱢ ᱟᱠᱟᱫ ᱡᱤᱭᱚᱱ ᱦᱚᱨᱟ ᱟᱨᱦᱚᱸ ᱞᱮᱵᱮᱫ ᱨᱩᱣᱟᱹᱲ ᱜᱮ ᱞᱟᱜᱟᱜ ᱠᱟᱱᱟ᱾ ᱢᱩᱸᱡ ᱞᱮᱠᱟ ᱛᱟᱲᱟᱣ ᱚᱰᱚᱠ ᱚᱰᱚᱠ ᱦᱮᱸᱫᱮ ᱥᱚᱱᱟ, ᱚᱸᱰᱮ ᱜᱮ ᱠᱩᱠᱢᱩ ᱨᱮᱭᱟᱜ ᱥᱩᱞᱩᱠ ᱫᱟᱨᱦᱟᱨᱤᱧ ᱟᱸᱜᱮᱱ ᱞᱮᱱ, ᱵᱟᱝᱠᱷᱟᱱ ᱤᱧ ᱫᱩᱧ ᱛᱟᱦᱮᱸ ᱞᱮᱱ ᱢᱚᱴᱷᱮ ᱜᱮ ᱩᱱᱠᱩ ᱥᱩᱞᱩᱠ ᱫᱟᱨᱦᱟ ᱞᱚᱦᱚᱫ ᱦᱚᱭ ᱦᱮᱢᱟᱞ ᱟᱥᱛᱮ᱾ ᱢᱮᱱᱠᱷᱟᱱ ᱤᱧᱟᱹᱜ ᱡᱟᱸᱜᱟ ᱞᱟᱛᱟᱨ ᱚᱛ, ᱤᱧ ᱪᱟᱦᱮ ᱦᱚᱲ, ᱟᱯᱲᱮ ᱤᱱᱵᱚᱨᱚ ᱠᱷᱚᱞᱟᱣ ᱚᱰᱚᱠ ᱞᱮᱠᱟ ᱠᱚ ᱠᱷᱚᱞᱟᱣ ᱟᱠᱟᱫ ᱨᱮᱦᱚᱸ, ᱱᱤᱥᱩᱱ ᱦᱚᱨᱟ ᱟᱲᱟᱝ ᱞᱮᱠᱟ ᱱᱤᱨᱡᱟᱞᱟᱧ ᱛᱷᱤᱨ ᱟᱠᱟᱱ᱾ ᱠᱟᱹᱢᱤ ᱨᱮᱭᱟᱜ ᱠᱩᱲᱟᱹᱭ ᱞᱮᱠᱟᱛᱮ ᱱᱤᱛ ᱫᱚ ᱤᱧ ᱥᱮᱸᱜᱮᱞ ᱪᱮᱛᱟᱱ ᱨᱤᱧ ᱜᱤᱛᱤᱡ ᱟᱠᱟᱱ᱾ ᱛᱩᱨᱩᱭᱟᱜ ᱚᱱᱚᱬᱦᱮ᱾ ᱟᱢ ᱫᱚ ᱚᱠᱚᱭ? ᱥᱟᱥᱟᱝ ᱠᱷᱟᱢ ᱨᱮ ᱰᱚᱜᱚᱨ ᱚᱴᱟᱝ ᱦᱤᱡᱩᱜ᱾ ᱚᱠᱚᱭ ᱟᱢ ᱫᱚ? ᱜᱷᱟᱱᱮ ᱜᱷᱟᱱᱮᱢ ᱵᱷᱮᱡᱟᱭ, ᱜᱷᱟᱱᱮᱢ ᱦᱚᱦᱚᱭ᱾ ᱟᱹᱭᱠᱟᱹᱣᱟᱹᱧ ᱞᱟᱹᱴᱩᱢ ᱞᱩᱴᱤ ᱜᱟᱰᱟ ᱜᱟᱰᱟ ᱛᱮ ᱪᱚᱜ ᱞᱮᱠᱟ ᱜᱟᱭᱜᱚᱢ᱾ ᱡᱟᱹᱯᱤᱫ ᱢᱚᱱᱮ ᱥᱤᱞᱯᱤᱧ ᱦᱚᱭ ᱰᱷᱟᱠᱟ ᱡᱷᱤᱡ᱾ ᱟᱢᱟᱜ ᱨᱮᱜᱮᱥ ᱫᱷᱤᱨᱤ ᱚᱛᱟ ᱠᱟᱹᱠᱤ ᱮᱸᱜᱟᱛ ᱫᱩᱞᱟᱹᱲ ᱢᱚᱱᱮ ᱟᱛᱨᱮ ᱦᱚᱸ ᱚᱱᱟᱛᱮ ᱮᱛᱚᱢ ᱜᱮᱭᱟ᱾ ᱮᱱᱦᱚᱸ ᱛᱤᱦᱤᱧ ᱫᱚ ᱧᱮᱞᱟᱹᱧ ᱦᱚᱨᱚᱫᱮᱭᱟ ᱰᱩᱝᱨᱤ ᱛᱟᱯᱚᱞ ᱨᱮ ᱢᱩᱨᱩᱫ ᱮᱫᱮᱞ ᱩᱞ ᱥᱟᱨᱡᱚᱢ ᱥᱤᱨᱤᱥ ᱡᱟᱹᱞᱤ ᱡᱟᱹᱞᱤ ᱥᱟᱜᱮᱱ ᱥᱟᱠᱟᱢ ᱛᱷᱚᱯᱮ ᱛᱷᱚᱯᱮ ᱥᱟᱲ ᱵᱟᱦᱟ ᱡᱮᱞᱮᱠᱟ ᱥᱟᱥᱟᱝ ᱥᱟᱹᱲᱤ ᱵᱟᱸᱫᱮ ᱵᱚᱦᱚᱜ ᱯᱮᱨᱮᱡ ᱩᱵ ᱟᱛᱮᱫ ᱱᱟᱣᱟ ᱵᱟᱹᱦᱩ᱾ ᱞᱟᱯᱷᱟᱝ ᱫᱟᱱᱟᱝ ᱵᱟᱦᱟ ᱦᱚᱸ ᱛᱮᱦᱮᱧ ᱫᱚ ᱥᱩᱨ ᱛᱮ ᱦᱤᱡᱩᱜ᱾ ᱥᱚᱸᱫᱷᱟᱲ ᱥᱚ ᱜᱟᱵᱟᱣ ᱦᱟᱢᱟᱞ ᱦᱚᱭ ᱨᱮ ᱟᱸᱡᱚᱢᱚᱜ ᱠᱮᱬᱮᱡ ᱫᱚᱬᱮᱡ ᱨᱟᱦᱟ᱾ ᱚᱱᱟ ᱦᱚᱸ ᱠᱩᱭᱞᱤᱭᱟᱜ ᱥᱮᱵᱮᱞ ᱠᱩᱦᱩ ᱟᱲᱟᱝ ᱛᱮ ᱜᱷᱟᱱᱮ ᱜᱮᱭ ᱞᱚᱴᱚᱢ᱾ ᱮᱠᱮᱱ ᱵᱟᱦᱟ ᱨᱟᱥᱟ ᱥᱚ ᱨᱟᱦᱟ ᱥᱩᱢᱩᱝ ᱫᱚ ᱵᱟᱝ, ᱵᱟᱦᱟ ᱞᱮᱠᱟ ᱨᱤᱞᱟᱹᱢᱟᱞᱟ ᱚᱱᱛᱚᱨ ᱨᱮ ᱥᱟᱜᱮᱱ ᱡᱟᱹᱞᱤ ᱥᱟᱠᱟᱢ ᱥᱤᱫ ᱞᱟᱹᱵᱤᱫ ᱫᱩᱞᱟᱹᱲ ᱟᱸᱡᱽᱞᱮ ᱦᱚᱵᱚᱨ ᱛᱤᱱᱟᱹᱜ ᱜᱟᱹᱦᱤᱨ᱾ ᱛᱮᱦᱮᱧ ᱫᱚ ᱛᱤᱱᱟᱹᱜ ᱢᱚᱡᱽ ᱠᱩᱠᱢᱩ ᱨᱮᱭᱟᱜ ᱥᱚᱨᱚᱜᱽ ᱯᱩᱨᱤ, ᱛᱤ ᱨᱮᱭᱟᱜ ᱛᱤᱱᱟᱹᱜ, ᱛᱤᱱᱟᱹᱜ ᱥᱩᱨ ᱨᱮ᱾ ᱟᱢᱟᱜ ᱟᱪᱟᱨ ᱵᱮᱣᱦᱟᱨ ᱨᱮ, ᱚᱠᱛᱮ ᱨᱮᱭᱟᱜ ᱪᱤᱛᱟᱹᱨ ᱢᱩᱴᱷᱟᱹᱱ ᱨᱮ ᱵᱩᱡᱽ ᱫᱟᱲᱮᱭᱟᱜ ᱠᱟᱹᱱᱟᱹᱧ ᱜᱷᱟᱱᱮ ᱜᱷᱟᱱᱮᱢ ᱦᱚᱦᱚᱭ, ᱢᱮᱱᱠᱷᱟᱱ ᱟᱢ ᱫᱚ ᱚᱠᱚᱭ? ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱥᱩᱱᱤᱞ ᱵᱚᱨᱚᱱ ᱢᱩᱨᱢᱩ᱾